ᱜᱚᱜᱚ ᱟᱨ ᱵᱟᱵᱟ ᱴᱷᱮᱱ ᱤᱧᱟᱹᱜ ᱱᱮᱦᱚᱨ, ᱟᱯᱮᱨᱮᱱ ᱜᱤᱫᱽᱨᱟᱹ ᱦᱮᱯᱟᱡᱚᱛ ᱥᱮ ᱟᱯᱮᱭᱟᱜ ᱫᱟᱭᱤᱛᱛᱚ ᱨᱮ ᱫᱚᱦᱚ ᱠᱟᱠᱚ ᱯᱮ᱾ ᱱᱟᱥᱮᱭᱟᱜ ᱠᱚ ᱦᱟᱨᱟᱜ ᱠᱟᱱ ᱠᱷᱟᱡ ᱩᱱᱠᱩᱣᱟᱜ ᱛᱤᱨᱮ ᱢᱳᱵᱟᱭᱤᱞ ᱛᱟᱦᱮᱱ ᱠᱟᱱᱟ ᱟᱨ ᱩᱱᱠᱩ ᱫᱚ ᱵᱟᱹᱲᱤᱡ ᱥᱮᱫ ᱠᱚ ᱮᱴᱨᱮᱠᱴᱚᱜ ᱠᱟᱱᱟ ᱟᱨ ᱠᱚ ᱵᱟᱹᱲᱤᱡᱚᱜ ᱠᱟᱱᱟ᱾ ᱡᱚᱛᱚ ᱠᱷᱚᱱ ᱰᱷᱮᱨ ᱫᱚ ᱠᱩᱲᱤ ᱜᱤᱫᱽᱨᱟᱹ ᱠᱚ ᱵᱟᱹᱲᱤᱡᱚᱜ ᱠᱟᱱᱟ᱾ ᱫᱤᱠᱩ ᱠᱚᱲᱟ, ᱢᱩᱥᱞᱟᱹ ᱠᱚᱲᱟ, ᱵᱷᱟᱹᱴᱤᱭᱟᱹ ᱠᱚᱲᱟ ᱦᱟᱱᱟ ᱱᱤᱭᱟᱹ ᱨᱮᱭᱟᱜ ᱞᱳᱵᱷ ᱠᱚ ᱩᱫᱩᱜ ᱟᱠᱚ ᱠᱟᱱᱟ ᱟᱨ ᱠᱚ ᱵᱩᱞᱟᱹᱣ ᱦᱚᱪᱚᱜ ᱠᱟᱱᱟ᱾ ᱯᱚᱨᱮᱛᱮ ᱥᱟᱨᱤᱨᱤᱠ ᱥᱚᱢᱵᱚᱱᱫᱷ ᱠᱚ ᱡᱚᱲᱟᱣ ᱮᱫᱟ ᱟᱨ ᱢᱩᱪᱟᱹᱫ ᱨᱮ ᱪᱮᱫ ᱦᱩᱭᱩᱜ ᱠᱟᱱᱟ ᱟᱯᱮ ᱯᱮ ᱵᱟᱰᱟᱭ ᱜᱮᱭᱟ ᱟᱨ ᱯᱮ ᱧᱮᱞ ᱫᱟ᱾ ᱜᱚᱜᱚ ᱵᱟᱵᱟ ᱠᱚ, ᱜᱤᱫᱽᱨᱟᱹᱢ ᱡᱟᱱᱟᱢ ᱟᱠᱟᱫᱮᱭᱟ, ᱠᱳᱱᱳ ᱵᱟᱦᱟᱱᱟᱵᱟᱡᱽ ᱵᱟᱝ ᱪᱟᱞᱟᱜᱼᱟ᱾ ᱵᱚᱭᱦᱟ ᱠᱚ, ᱟᱸᱡᱚᱢ ᱯᱮ, ᱢᱤᱥᱨᱟ ᱢᱮᱱᱟᱭ ᱛᱟᱢᱟ, ᱮᱨᱟ ᱢᱮᱱᱟᱭ ᱛᱟᱢᱟ, ᱦᱩᱥᱤᱭᱟᱹᱨ ᱟᱠᱟᱱ ᱛᱟᱦᱮᱱ ᱢᱮ᱾ ᱱᱤᱭᱟᱹ ᱫᱩᱱᱤᱭᱟᱹ ᱟᱹᱰᱤ ᱵᱟᱹᱲᱤᱡ ᱜᱮᱭᱟ᱾ ᱟᱵᱚ ᱵᱩᱡᱷᱟᱹᱣ ᱨᱮᱭᱟᱜ ᱫᱚᱨᱠᱟᱨ ᱢᱮᱱᱟᱜ ᱛᱟᱵᱚᱱᱟ᱾ ᱠᱤᱪᱷᱩ ᱜᱟᱨᱡᱮᱱ ᱠᱚ ᱢᱮᱱᱟ, ᱱᱮᱛᱟᱨ ᱨᱮᱱ ᱜᱤᱫᱽᱨᱟᱹ ᱥᱟᱹᱨᱤᱜᱮ ᱠᱟᱛᱷᱟ ᱵᱟᱠᱚ ᱟᱸᱡᱚᱢ ᱫᱟ᱾ ᱦᱮᱸ, ᱱᱮᱛᱟᱨ ᱨᱮᱱ ᱜᱤᱫᱽᱨᱟᱹ ᱵᱟᱠᱚ ᱟᱸᱡᱚᱢ ᱫᱟ, ᱢᱮᱱᱠᱷᱟᱱ ᱟᱢ ᱫᱚ ᱟᱢᱨᱮᱱ ᱜᱤᱫᱽᱨᱟᱹ ᱞᱟᱹᱭ ᱟᱭ ᱢᱮ ᱟᱨ ᱵᱩᱡᱷᱟᱹᱣ ᱦᱚᱪᱚᱭᱮᱢ᱾ ᱢᱤᱫ ᱫᱤᱱᱮᱢ ᱞᱟᱹᱭ ᱟᱭᱟ ᱟᱨᱮᱢ ᱢᱮᱱᱟ, "ᱵᱩᱡᱷᱟᱹᱣ ᱟᱭ ᱠᱟᱱ ᱜᱤᱭᱟᱹᱧ, ᱞᱟᱹᱭ ᱟᱭ ᱠᱟᱱ ᱜᱤᱭᱟᱹᱧ᱾" ᱛᱤᱱᱟᱹᱜ ᱮᱢ ᱞᱟᱹᱭ ᱟᱭᱟ? ᱟᱢᱟᱜ ᱚᱲᱟᱜ ᱨᱮ ᱛᱤᱱᱟᱹᱜ ᱫᱤᱱᱮ ᱛᱟᱦᱮᱱ, ᱩᱱᱟᱹᱜ ᱫᱤᱱ ᱞᱟᱹᱭ ᱟᱭ ᱢᱮ, ᱵᱩᱡᱷᱟᱹᱣ ᱟᱭ ᱢᱮ᱾ ᱥᱚᱢᱚᱭ ᱩᱰᱩᱠ ᱠᱟᱛᱮ ᱱᱤᱭᱟᱹ ᱦᱚᱸ ᱵᱟᱢ ᱫᱟᱲᱮᱜ ᱠᱷᱟᱡ ᱥᱟᱱᱟᱢᱟᱜ ᱪᱟᱵᱟ ᱜᱮᱭᱟ᱾